ᱟᱨ ᱛᱚᱵᱮ, ᱟᱨ ᱱᱤᱛᱚᱜ ᱤᱧ ᱦᱮᱡ ᱪᱩᱠᱟᱹᱣ ᱠᱟᱱᱟ ᱵᱟᱲᱜᱮ ᱥᱮᱫ, ᱟᱨ ᱢᱮᱱ ᱫᱚ ᱠᱟᱱᱟ ᱱᱤᱛᱚᱜ ᱢᱟ ᱵᱚᱨᱥᱟ ᱠᱚ ᱯᱟᱲᱟᱣ ᱮᱱᱟ, ᱟᱨ ᱵᱟᱲᱜᱮ ᱠᱚᱨᱮ ᱥᱚᱵᱽᱡᱤ ᱢᱟᱵᱚᱱ ᱨᱚᱦᱚᱭ ᱜᱮ ᱱᱤᱭᱟᱹ ᱛᱟᱠ ᱢᱟ, ᱟᱨ ᱟᱞᱮ ᱦᱚᱸ ᱚᱱᱠᱟ ᱜᱮ ᱟᱲᱟᱜ ᱠᱚ ᱮᱨ ᱵᱟᱲᱟ ᱦᱩᱭᱱᱟ, ᱟᱨ ᱡᱟᱦᱟᱸ ᱛᱤᱱᱟᱹᱜ ᱡᱷᱤᱸᱜᱟᱹ ᱠᱚ ᱛᱚᱯᱟ ᱨᱮᱭᱟᱜ ᱛᱟᱦᱮᱸ ᱠᱟᱱᱟ ᱚᱱᱟ ᱠᱚ ᱦᱩᱭ ᱵᱟᱲᱟᱭᱮᱱᱟ, ᱟᱨ ᱵᱩᱨᱩ ᱨᱟᱦᱮᱲ ᱠᱚᱦᱚᱸ ᱠᱤᱪᱷᱩ ᱜᱟᱱ ᱮᱨ ᱦᱩᱭ ᱠᱟᱱᱟ, ᱟᱨ ᱤᱱᱟᱹ ᱠᱚᱜᱮ ᱟᱯᱮ ᱠᱤᱪᱷᱩ ᱵᱷᱤᱰᱤᱭᱳ ᱨᱤᱧ ᱩᱫᱩᱜ ᱯᱮᱭᱟ ᱛᱮᱦᱮᱧ ᱫᱚ᱾ ᱟᱨ ᱦᱚᱞᱟ ᱦᱟᱸᱜ ᱱᱚᱝᱠᱟ ᱟᱹᱭᱩᱵ ᱵᱮᱞᱟ ᱥᱮᱫ ᱮᱨ ᱦᱩᱭᱱᱟ᱾ ᱟᱫᱚ ᱱᱚᱜᱼᱚ ᱱᱚᱝᱠᱟ, ᱱᱚᱜᱼᱚ ᱱᱚᱛᱮ ᱨᱮᱫᱚ ᱦᱟᱸᱜ ᱟᱲᱟᱜ ᱠᱚᱞᱮ ᱮᱨ ᱠᱟᱫᱟ ᱱᱚᱣᱟ ᱵᱩᱥᱩᱵ ᱡᱟᱞᱟᱜ ᱧᱚᱜ ᱨᱮ, ᱟᱨ ᱯᱷᱤᱨ ᱦᱟᱱᱛᱮ ᱫᱚ ᱦᱟᱸᱜ ᱵᱩᱨᱩ ᱨᱟᱦᱮᱲ ᱠᱚ ᱦᱮᱱᱟᱜᱼᱟ ᱚᱱᱟ ᱡᱟᱞᱟᱜ ᱧᱚᱜ ᱨᱮ᱾ ᱟᱨ ᱚᱱᱠᱟ ᱪᱮᱫ ᱠᱚ ᱢᱮᱛᱟᱜᱼᱟ, ᱵᱮᱸᱜᱟᱲ ᱠᱚᱫᱚ ᱱᱤᱛᱚᱜ ᱞᱟᱹᱴᱩ ᱠᱟᱱᱟ, ᱟᱨ ᱯᱷᱤᱨ ᱦᱟᱱᱛᱮ ᱚᱱᱟ ᱡᱟᱦᱟᱸ ᱠᱚᱪᱩ ᱠᱟᱱᱟ ᱥᱮ ᱥᱟᱹᱨᱩ ᱦᱚᱸᱵᱚᱱ ᱢᱮᱛᱟᱜ ᱜᱮᱭᱟ, ᱟᱫᱚ ᱚᱱᱮ ᱚᱱᱠᱟ ᱥᱟᱹᱨᱩ ᱠᱚᱫᱚ ᱯᱩ ᱦᱩᱭᱱᱟ᱾ ᱟᱫᱚ ᱱᱤᱭᱟᱹ ᱠᱚᱜᱮ ᱦᱟᱸᱜ ᱠᱤᱪᱷᱩᱧ ᱩᱫᱩᱜ ᱧᱚᱜ ᱟᱯᱮᱭᱟ, ᱟᱨ ᱵᱟᱲᱜᱮ ᱮᱨᱤᱭᱟ ᱫᱚ ᱠᱤᱪᱷᱩ ᱯᱮ ᱧᱮᱞ ᱫᱟᱲᱮᱭᱟᱜ ᱠᱟᱱᱟ ᱱᱚᱝᱠᱟ ᱞᱮᱠᱟ ᱦᱮᱱᱟᱜᱼᱟ᱾ ᱟᱫᱚ ᱴᱷᱤᱠ ᱜᱮᱭᱟ, ᱟᱨ ᱱᱤᱭᱟᱹ ᱠᱚ ᱠᱤᱪᱷᱩ ᱟᱯᱮ ᱵᱷᱤᱰᱤᱭᱳ ᱨᱤᱧ ᱫᱮᱠᱷᱟᱣ ᱧᱚᱜ ᱟᱯᱮᱭᱟ᱾ ᱟᱨ ᱱᱤᱛᱚᱜ ᱛᱮ ᱥᱚᱵᱽᱡᱤ ᱠᱚᱦᱚᱸ ᱵᱟᱝ ᱨᱚᱦᱚᱭ ᱞᱮᱠᱷᱟᱡ ᱥᱮ ᱵᱟᱝ ᱮᱨ ᱵᱟᱲᱟ ᱞᱮᱠᱷᱟᱡ ᱛᱮ ᱚᱱᱟ ᱦᱚᱸ ᱵᱮᱥ ᱵᱟᱝ ᱵᱩᱡᱷᱟᱹᱜ ᱠᱟᱱᱟ᱾ ᱟᱫᱚ ᱚᱲᱟᱜ ᱩᱛᱩ ᱵᱟᱠᱷᱨᱟ ᱢᱟ ᱮᱱᱛᱮᱫ ᱨᱚᱦᱚᱭ ᱢᱟ ᱦᱩᱭᱩᱜ ᱜᱮ᱾ ᱟᱫᱚ ᱱᱤᱭᱟᱹ ᱠᱚᱜᱮ ᱟᱨ ᱠᱤᱪᱷᱩᱧ ᱩᱫᱩᱜ ᱧᱚᱜ ᱟᱯᱮᱭᱟ ᱵᱷᱤᱰᱤᱭᱳ ᱨᱮᱫᱚ᱾ ᱟᱨ ᱛᱮᱦᱮᱧ ᱦᱚᱸ ᱮᱱᱛᱮᱫ ᱥᱮᱛᱟᱜ ᱠᱷᱚᱱ ᱜᱮ ᱫᱟᱜ ᱮᱫᱟ, ᱟᱨ ᱛᱮᱦᱮᱧ ᱱᱤᱛ ᱢᱟᱪᱷᱟ ᱜᱮ ᱠᱤᱪᱷᱩᱭ ᱯᱷᱟᱸᱠ ᱠᱮᱫᱟ᱾ ᱟᱨ ᱛᱮᱦᱮᱧ ᱫᱚ ᱦᱩᱭᱩᱜ ᱠᱟᱱᱟ 6 ᱡᱩᱞᱟᱭ 2026, ᱟᱨ ᱵᱟᱲᱟᱭ ᱜᱮᱭᱟᱵᱚᱱ ᱛᱮᱦᱮᱧ ᱮ ᱫᱟᱜ ᱮᱫ ᱠᱟᱱ ᱜᱮᱭᱟ᱾ ᱟᱯᱮ ᱥᱮᱫ ᱦᱚᱸ ᱫᱟᱜ ᱮᱫ ᱠᱟᱱᱟ ᱥᱮ ᱵᱟᱝ, ᱠᱚᱢᱮᱱᱴ ᱠᱟᱛᱮ ᱡᱟᱹᱨᱩᱲ ᱞᱟᱹᱭᱟᱹᱧ ᱛᱟᱵᱚᱱ ᱯᱮ᱾ ᱟᱫᱚ ᱱᱤᱭᱟᱹ ᱠᱚᱜᱮ ᱛᱮᱦᱮᱧᱟᱜ ᱵᱷᱤᱰᱤᱭᱳ ᱨᱮᱫᱚᱧ ᱩᱫᱩᱜ ᱟᱯᱮᱭᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱱ ᱛᱟᱵᱚᱱᱟ᱾ ᱟᱨ ᱚᱱᱠᱟ ᱜᱮ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱦᱮᱸ ᱢᱟ ᱛᱚ ᱡᱚᱛᱚ ᱠᱚᱜᱮ ᱡᱚᱦᱟᱨ᱾